ᱡᱟᱦᱟᱸ ᱫᱚ ᱱᱟᱜ ᱢᱟᱨᱟᱝ ᱯᱮᱲᱟ, ᱱᱮᱣᱛᱟ ᱯᱮᱲᱟ ᱠᱚ ᱠᱚ ᱪᱟᱞ ᱮᱫ ᱜᱮᱭᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ, ᱥᱟᱱᱟᱢ ᱫᱤᱥᱚᱢ ᱨᱤᱱ ᱯᱟᱹᱨᱥᱤ ᱫᱩᱞᱟᱹᱲᱤᱭᱟᱹ ᱯᱟᱦᱴᱟ ᱠᱷᱚᱱ ᱟᱯᱮ ᱦᱚᱸ ᱟᱹᱰᱤ ᱢᱚᱱᱮ ᱜᱟᱹᱦᱤᱨ ᱠᱷᱚᱱ ᱩᱭᱦᱟᱹᱨ ᱠᱟᱛᱮ ᱱᱩᱠᱩ ᱟᱵᱚᱨᱤᱱ ᱵᱚᱸᱜᱟ ᱵᱩᱨᱩ ᱞᱮᱠᱟᱛᱮ ᱡᱟᱦᱟᱸ ᱥᱟᱢᱟᱝ ᱨᱮ ᱢᱮᱱᱟᱜ ᱟᱠᱟᱫ ᱠᱚ ᱛᱟᱵᱚᱣᱟ, ᱩᱱᱠᱩ ᱠᱚ ᱩᱭᱦᱟᱹᱨ ᱫᱤᱥᱟᱹ ᱠᱟᱛᱮ ᱛᱮᱦᱮᱧᱟᱜ ᱱᱚᱣᱟ ᱡᱟᱦᱟᱸ ᱩᱭᱦᱟᱹᱨ ᱠᱟᱹᱢᱤ ᱦᱚᱨᱟ ᱪᱟᱞᱟᱜ ᱠᱟᱱᱟ, ᱱᱚᱣᱟ ᱟᱯᱮ ᱥᱟᱨ ᱛᱟᱵᱚ ᱯᱮ ᱟᱨ ᱥᱟᱹᱜᱩᱱ ᱛᱟᱵᱚ ᱯᱮ᱾ ᱡᱟᱦᱟᱸ ᱞᱮᱠᱟᱛᱮ ᱱᱚᱣᱟ ᱟᱠᱷᱲᱟ ᱨᱮᱭᱟᱜ ᱩᱰᱷᱟᱹᱣ ᱠᱟᱹᱢᱤ ᱦᱚᱨᱟ ᱛᱚᱸᱜᱮ ᱢᱮᱱᱟᱜ ᱟᱠᱟᱱᱟ᱾ ᱱᱩᱠᱩ ᱟᱵᱚᱨᱮᱱ ᱯᱟᱹᱨᱥᱤ ᱟᱹᱭᱩᱨᱤᱭᱟᱹ ᱠᱚ, ᱥᱟᱶᱦᱮᱫ ᱨᱮᱱ ᱟᱹᱭᱩᱨᱤᱭᱟᱹ ᱠᱚ ᱵᱟᱦᱟ ᱢᱟᱞᱟ ᱩᱱᱠᱩᱣᱟᱜ ᱯᱷᱳᱴᱳ ᱵᱚᱦᱚᱜ ᱨᱮ ᱟᱨᱟᱣ ᱠᱟᱛᱮ ᱟᱵᱚᱣᱟᱜ ᱠᱟᱹᱱᱤᱡ ᱢᱟᱨᱟᱝ ᱯᱮᱲᱟ ᱟᱨ ᱩᱰᱷᱟᱹᱣᱤᱭᱟᱹ ᱧᱩᱛᱩᱢᱟᱱ ᱥᱟᱶᱦᱮᱫᱤᱭᱟᱹ ᱰᱚᱠᱴᱚᱨ ᱫᱚᱢᱚᱭᱚᱱᱛᱤ ᱵᱮᱥᱨᱟ᱾ ᱱᱚᱣᱟ ᱥᱟᱶᱛᱮ ᱟᱵᱚ ᱵᱚᱱ ᱟᱛᱟᱝ ᱫᱟᱨᱟᱢᱮᱭᱟ Doctor Sushil Barman, Principal and Distinguished Scholar. Now Doctor Sushil Barman, Principal and Distinguished Scholar, will be received by All India Santali Writers Association and others organizing associations. ᱧᱩᱛᱩᱢᱟᱱ ᱟᱹᱠᱤᱞᱟᱱ ᱟᱨ ᱥᱟᱶᱛᱟ ᱥᱩᱥᱟᱹᱨᱤᱭᱟᱹ ᱰᱚᱠᱴᱚᱨ ᱢᱳᱣᱥᱩᱢᱤ ᱢᱩᱨᱢᱩ ᱱᱤᱛ ᱵᱚ ᱟᱛᱟᱝ ᱫᱟᱨᱟᱢᱮᱭᱟ᱾ ᱟᱹᱰᱤ ᱟᱹᱰᱤ ᱥᱟᱨᱦᱟᱣ᱾ ᱱᱚᱣᱟ ᱥᱟᱶᱛᱮ ᱵᱚ ᱟᱛᱟᱝ ᱫᱟᱨᱟᱢᱮᱭᱟ ᱟᱹᱰᱤ ᱢᱟᱱᱚᱛᱟᱱ ᱱᱤᱛᱭᱟᱱᱚᱱᱫᱚ ᱦᱮᱢᱵᱨᱚᱢ᱾ ᱱᱤᱛ ᱵᱚ ᱟᱛᱟᱝ ᱫᱟᱨᱟᱢᱮᱭᱟ ᱱᱤᱛᱭᱟᱱᱚᱱᱫᱚ ᱦᱮᱢᱵᱨᱚᱢ᱾ ᱟᱹᱰᱤ ᱢᱟᱱᱚᱛᱟᱱ ᱱᱤᱛᱭᱟᱱᱚᱱᱫᱚ ᱦᱮᱢᱵᱨᱚᱢ ᱥᱟᱱᱛᱟᱲᱤ ᱟᱨ ᱤᱝᱞᱤᱥ ᱯᱟᱹᱨᱥᱤ ᱛᱮ ᱥᱟᱶᱦᱮᱫ ᱥᱤᱨᱡᱚᱱᱟ ᱢᱤᱫᱴᱟᱝ ᱜᱟᱹᱠᱷᱩᱲ ᱚᱱᱚᱞᱤᱭᱟᱹ ᱠᱟᱱᱟᱭ, ᱩᱢᱮᱨᱟᱱ ᱚᱱᱚᱞᱤᱭᱟᱹ ᱠᱟᱱᱟᱭ, ᱟᱹᱰᱤ ᱧᱩᱛᱩᱢᱟᱱ ᱟᱹᱠᱤᱞᱟᱱ ᱠᱟᱱᱟᱭ᱾ ᱱᱤᱛᱭᱟᱱᱚᱱᱫᱚ ᱦᱮᱢᱵᱨᱚᱢ, ᱩᱱᱤ ᱵᱚ ᱟᱛᱟᱝ ᱫᱟᱨᱟᱢ ᱠᱟᱱᱟ᱾ ᱥᱟᱱᱟᱢ ᱠᱚ ᱥᱟᱨᱦᱟᱣ᱾ ᱚᱱᱟ ᱥᱟᱶᱛᱮ ᱵᱚ ᱟᱛᱟᱝ ᱫᱟᱨᱟᱢᱮᱭᱟ ᱱᱤᱛ ᱟᱹᱰᱤ ᱢᱟᱱᱚᱛᱟᱱ ᱪᱚᱭᱛᱚᱱᱭᱚ ᱯᱨᱚᱥᱟᱫᱽ ᱢᱟᱹᱡᱷᱤ᱾ ᱱᱤᱛ ᱵᱚ ᱟᱛᱟᱝ ᱫᱟᱨᱟᱢᱮᱭᱟ ᱪᱚᱭᱛᱚᱱᱭᱚ ᱯᱨᱚᱥᱟᱫᱽ ᱢᱟᱹᱡᱷᱤ, Member, General Council, Sahitya Akademi, New Delhi. ᱱᱤᱛ ᱵᱚ ᱟᱛᱟᱝ ᱫᱟᱨᱟᱢᱮ ᱠᱟᱱᱟ ᱢᱟᱱᱚᱛᱟᱱ ᱪᱚᱭᱛᱚᱱᱭᱚ ᱯᱨᱚᱥᱟᱫᱽ ᱢᱟᱹᱡᱷᱤ, Member, General Council, Sahitya Akademi, New Delhi. Chaitanya Prasad ᱢᱟᱹᱡᱷᱤ, ᱥᱚᱦᱮᱫ, ᱡᱮᱱᱟᱨᱮᱞ ᱠᱟᱣᱩᱱᱥᱤᱞ, ᱥᱟᱦᱤᱛᱭᱚ ᱮᱠᱟᱰᱮᱢᱤ, ᱱᱟᱣᱟ ᱫᱤᱞᱞᱤ᱾ ᱥᱟᱦᱤᱛᱛᱚ ᱮᱠᱟᱰᱮᱢᱤ ᱱᱟᱣᱟ ᱫᱤᱞᱞᱤ ᱨᱤᱱᱤᱡ ᱢᱟᱱᱛᱮ ᱵᱟᱹᱭᱥᱤ ᱨᱤᱱᱤᱡ ᱥᱚᱦᱮᱫ ᱢᱟᱱᱚᱛᱟᱱ ᱪᱳᱭᱛᱚᱱᱭᱚ ᱯᱨᱚᱥᱟᱫᱽ ᱢᱟᱹᱡᱷᱤ, ᱥᱚᱦᱮᱫ ᱡᱮᱱᱟᱨᱟᱞ ᱠᱟᱣᱩᱱᱥᱤᱞ ᱥᱟᱦᱤᱛᱛᱚ ᱮᱠᱟᱰᱮᱢᱤ ᱱᱤᱭᱩ ᱫᱤᱞᱞᱤ᱾ ᱚᱱᱟ ᱥᱟᱶ ᱛᱮᱵᱚᱱ ᱟᱛᱟᱝ ᱫᱟᱨᱟᱢᱮ ᱠᱟᱱᱟ ᱯᱚᱫᱽᱢᱚᱥᱨᱤ ᱠᱷᱮᱨᱣᱟᱲ ᱥᱚᱨᱮᱱ᱾ ᱱᱤᱛ ᱵᱚ ᱟᱛᱟᱝ ᱫᱟᱨᱟᱢᱮ ᱠᱟᱱᱟ ᱯᱚᱫᱽᱢᱚᱥᱨᱤ ᱠᱷᱮᱨᱣᱟᱲ ᱥᱚᱨᱮᱱ, ᱟᱹᱰᱤ ᱜᱟᱹᱠᱷᱩᱲ ᱜᱟᱭᱟᱱ ᱚᱱᱚᱞᱤᱭᱟᱹ, ᱜᱟᱹᱠᱷᱩᱲ ᱥᱟᱶᱦᱮᱫᱤᱭᱟᱹ, ᱟᱹᱰᱤᱜᱟᱱ ᱥᱟᱶᱦᱮᱫ ᱥᱤᱨᱡᱚᱱ ᱨᱤᱱᱤᱡ ᱥᱤᱨᱡᱚᱱᱤᱭᱟᱹ, ᱟᱹᱰᱤ ᱢᱟᱱᱚᱛᱟᱱ ᱠᱷᱮᱨᱣᱟᱲ ᱥᱚᱨᱮᱱ ᱜᱚᱢᱠᱮ᱾ ᱥᱮᱴᱮᱨᱮᱱ ᱛᱟᱵᱚᱱᱟᱭ ᱵᱟᱱᱫᱣᱟᱱ ᱨᱤᱱᱤᱡ MLA ᱢᱟᱱᱚᱛᱟᱱ ᱨᱟᱡᱤᱵ ᱞᱳᱪᱚᱱ ᱥᱚᱨᱮᱱ ᱜᱚᱢᱠᱮ᱾ ᱢᱟ ᱱᱚᱣᱟ ᱟᱵᱚᱱᱟᱜ ᱩᱥᱩᱞ ᱯᱤᱸᱰᱟᱹ ᱪᱮᱛᱟᱱ ᱛᱮᱜᱮ ᱨᱟᱠᱟᱵ ᱛᱟᱵᱚᱱ ᱢᱮ᱾ ᱟᱹᱰᱤ ᱟᱹᱰᱤ ᱥᱟᱨᱦᱟᱣ᱾ ᱱᱤᱛ ᱜᱮ ᱥᱮᱴᱮᱨᱮᱱ ᱛᱟᱵᱚᱱᱟᱭ ᱨᱟᱡᱤᱵ ᱞᱳᱪᱚᱱ ᱥᱚᱨᱮᱱ, ᱟᱹᱰᱤ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱥᱟᱹᱨᱤ ᱫᱷᱚᱨᱚᱢ ᱦᱟᱸᱥᱫᱟ ᱱᱤᱛ ᱵᱚᱱ ᱟᱛᱟᱝ ᱫᱟᱨᱟᱢᱮ ᱠᱟᱱᱟ᱾ ᱥᱟᱹᱨᱤ ᱫᱷᱚᱨᱚᱢ ᱦᱟᱸᱥᱫᱟ ᱟᱹᱰᱤ ᱜᱟᱹᱠᱷᱩᱲ ᱚᱱᱚᱞᱤᱭᱟᱹ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ᱾ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ᱾ ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱢᱟᱨᱟᱝ ᱵᱩᱨᱩ ᱡᱚᱭ ᱢᱮᱱᱟᱵᱚᱱ᱾ ᱢᱤᱫ ᱦᱚᱨ ᱛᱮ ᱛᱟᱲᱟᱢᱟᱵᱚᱱ᱾ ᱢᱟᱨᱟᱝ ᱵᱩᱨᱩ ᱡᱚᱭ ᱢᱮᱱᱟᱵᱚᱱ᱾ ᱢᱤᱫ ᱦᱚᱨ ᱛᱮ ᱛᱟᱲᱟᱢᱟᱵᱚᱱ᱾ ᱵᱟᱹᱭᱨᱤ ᱦᱮᱡ ᱠᱟᱛᱮ ᱟᱫᱚ ᱫᱩᱠ ᱫᱚ ᱵᱟᱵᱚᱱ ᱧᱮᱞ᱾ ᱫᱚᱱ ᱟᱹᱫᱤᱵᱟᱹᱥᱤ ᱵᱤᱨ ᱫᱚ᱾ ᱫᱮᱵᱚᱱᱟ ᱛᱤᱸᱜᱩᱱ ᱟᱹᱫᱤᱵᱟᱹᱥᱤ ᱵᱤᱨ᱾ ᱵᱮᱱᱟᱣ ᱟᱵᱚᱱ ᱜᱚᱰᱟ ᱵᱤᱨᱟᱹ᱾ ᱵᱷᱟᱛᱟᱣ ᱟᱵᱚᱱ ᱠᱷᱟᱱᱟ ᱰᱚᱰᱟ᱾ ᱵᱮᱱᱟᱣ ᱟᱵᱚᱱ ᱜᱚᱰᱟ ᱵᱤᱨᱟᱹ᱾ ᱵᱷᱟᱛᱟᱣ ᱟᱵᱚᱱ ᱠᱷᱟᱱᱟ ᱰᱚᱰᱟ᱾ ᱵᱤᱨ ᱵᱩᱨᱩ ᱫᱚ ᱩᱡᱟᱲᱟ, ᱵᱟᱹᱭᱥᱟᱹᱣᱟ ᱵᱚᱱ ᱱᱟᱹᱜᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱰᱚᱠᱴᱚᱨ ᱥᱩᱥᱤᱞ ᱵᱚᱨᱢᱟ᱾ ᱡᱚᱦᱟᱨ ᱜᱮ ᱜᱚᱢᱠᱮ ᱠᱚ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱟᱨ ᱱᱚᱜᱼᱚᱭ, Now I also request Doctor Sushil 35ᱟᱱᱟᱜ ᱡᱟᱦᱟᱸ ᱚᱞ ᱤᱱᱰᱤᱭᱟ ᱥᱟᱱᱛᱟᱞᱤ ᱨᱟᱭᱴᱟᱨᱥ ᱠᱚᱣᱟᱜ ᱡᱟᱦᱟᱸ ᱦᱮᱞᱢᱮᱞ ᱦᱩᱭᱩᱜ ᱠᱟᱱᱟ, ᱥᱟᱱᱟᱢ ᱚᱱᱚᱞᱤᱭᱟᱹ ᱜᱚᱢᱠᱮ ᱠᱚ ᱥᱮᱴᱮᱨ ᱟᱠᱟᱱᱟ᱾ ᱛᱚ ᱩᱱᱠᱩ ᱴᱷᱮᱱ ᱠᱷᱚᱱ ᱢᱤᱫ ᱵᱟᱨ ᱠᱟᱛᱷᱟ ᱠᱚᱵᱚᱱ ᱟᱸᱡᱚᱢᱟ᱾ ᱟᱹᱵᱤᱱ ᱠᱟᱹᱴᱤᱡ ᱩᱯᱨᱩᱢ ᱠᱟᱹᱴᱤᱡ ᱞᱟᱹᱭ ᱵᱤᱱ᱾ ᱤᱧ ᱫᱚ ᱱᱤᱨᱚᱧᱡᱚᱱ ᱦᱟᱸᱥᱫᱟ, ᱡᱷᱟᱲᱜᱨᱟᱢ ᱦᱮᱰ ᱚᱯᱷᱤᱥ, ᱟᱭᱥᱟ ᱨᱮᱱᱟᱜ ᱡᱟᱦᱟᱸ, ᱚᱸᱰᱮ ᱠᱷᱚᱱ ᱤᱧ ᱦᱮᱡ ᱟᱠᱟᱱᱟ᱾ ᱟᱪᱪᱷᱟ᱾ ᱟᱨ ᱱᱩᱠᱤᱱ ᱦᱚᱸᱵᱚᱱ ᱴᱷᱤᱠᱟᱹ ᱠᱤᱱᱟ ᱡᱚᱛᱚ ᱦᱚᱲ ᱛᱚᱵᱩ᱾ ᱤᱧ ᱫᱚ ᱠᱷᱮᱨᱣᱟᱞ ᱥᱚᱨᱮᱱ᱾ ᱡᱟᱦᱟᱸᱭ ᱯᱚᱫᱽᱢᱚᱥᱨᱤ ᱧᱟᱢ ᱟᱠᱟᱫ ᱛᱟᱵᱚᱱᱟᱭ᱾ ᱛᱚ ᱟᱯᱮ ᱥᱟᱱᱟᱢ ᱠᱚ ᱟᱹᱵᱤᱱᱟᱜ ᱠᱟᱹᱴᱤᱡ ᱩᱯᱨᱩᱢ᱾ ᱡᱚᱦᱟᱨ ᱜᱮ᱾ ᱡᱚᱦᱟᱨ ᱜᱮ, ᱤᱧ ᱫᱚ ᱥᱟᱞᱠᱷᱚ ᱢᱟᱹᱡᱷᱤ, ᱳᱰᱤᱥᱟ ᱠᱷᱚᱱ, ᱵᱚᱢᱵᱮ ᱠᱷᱚᱱᱤᱧ ᱦᱮᱡ ᱟᱠᱟᱱᱟ᱾ ᱟᱪᱪᱷᱟ, ᱟᱹᱵᱤᱱᱟᱜ? ᱡᱚᱦᱟᱨ ᱜᱮ, ᱤᱧ ᱯᱩᱨᱱᱚ ᱪᱚᱱᱫᱨᱚ ᱦᱮᱢᱵᱨᱚᱢ᱾ ᱚᱱᱟ ᱥᱟᱶᱛᱮ ᱟᱹᱵᱤᱱᱟᱜ? ᱥᱚᱨᱮᱱ᱾ ᱟᱪᱪᱷᱟ᱾ ᱛᱚ ᱢᱤᱫ ᱵᱟᱨ ᱠᱟᱛᱷᱟ ᱱᱚᱰᱮ ᱠᱩᱞᱤ ᱦᱩᱭᱩᱜ ᱠᱟᱱᱟ᱾ ᱟᱵᱚ ᱦᱚᱸᱜᱼᱚᱭ ᱱᱚᱰᱮ ᱦᱮᱞᱢᱮᱞ ᱦᱩᱭᱩᱜ ᱠᱟᱱᱟ, ᱥᱟᱱᱟᱢ ᱵᱚᱱ ᱡᱟᱣᱨᱟ ᱟᱠᱟᱱᱟ, ᱟᱨᱚ ᱠᱚ ᱦᱤᱡᱩᱜ ᱠᱟᱱ ᱛᱟᱵᱚᱱᱟ, ᱱᱤᱛᱚᱜ ᱡᱟᱦᱟᱸ ᱛᱤᱱᱟᱹᱜ ᱠᱚ ᱦᱮᱡ ᱠᱟᱱᱟ᱾ ᱛᱚ ᱟᱵᱚ ᱱᱚᱰᱮ ᱠᱷᱚᱱᱟᱜ ᱪᱮᱫ ᱞᱮᱠᱟᱱᱟᱜ ᱟᱨᱚ ᱵᱚᱱ ᱠᱷᱚᱡᱚᱜ ᱠᱟᱱᱟ, ᱪᱮᱫ ᱢᱟᱱᱮ, ᱱᱚᱣᱟ ᱤᱭᱟᱹ ᱛᱟᱵᱚᱱ, ᱢᱟᱱᱮ ᱫᱤᱥᱚᱢ ᱦᱚᱲ ᱴᱷᱮᱱ ᱪᱮᱫ ᱵᱚᱱ ᱯᱟᱥᱱᱟᱣ ᱞᱟᱹᱜᱤᱫ, ᱢᱟᱱᱮ ᱪᱮᱫ ᱞᱮᱠᱟᱱᱟᱜ ᱵᱚᱱ ᱟᱥᱚᱜ ᱠᱟᱱᱟ ᱟᱨᱠᱤ? ᱟᱫᱚ ᱱᱩᱭ ᱵᱟᱵᱫᱷᱚᱱ ᱜᱮ ᱞᱟᱹᱭᱟᱭ, ᱱᱩᱭ ᱫᱚ ᱥᱮᱫᱟᱭ ᱠᱷᱚᱱ ᱠᱚ ᱜᱚᱜ ᱵᱷᱩᱨᱤ ᱟᱹᱜᱩ ᱟᱠᱟᱫ ᱛᱟᱵᱚᱱᱟ ᱛᱚ ᱚᱱᱚᱞᱤᱭᱟᱹ ᱜᱟᱶᱛᱟ᱾ ᱟᱞᱮ ᱫᱚ ᱟᱹᱰᱤ ᱢᱟᱲᱟᱝ ᱨᱮᱞᱮ ᱦᱮᱡ ᱟᱠᱟᱱᱟ᱾ ᱦᱳᱭ, ᱟᱵᱚᱨᱮᱱ ᱡᱟᱦᱟᱸᱭ ᱠᱚᱠᱚ ᱦᱤᱡᱩᱜ ᱠᱟᱱᱟ, ᱯᱟᱹᱴᱷᱩᱣᱟᱹ ᱜᱤᱫᱽᱨᱟᱹ ᱠᱚ, ᱩᱱᱠᱩ ᱞᱟᱹᱜᱤᱫ ᱡᱮᱢᱚᱱ ᱥᱟᱸᱫᱮᱥ ᱠᱚ ᱥᱮ ᱱᱤᱛᱚᱜ ᱪᱮᱫ ᱞᱮᱠᱟ ᱟᱵᱚᱨᱮᱱ ᱠᱚ ᱚᱞ ᱵᱮᱞᱮᱫ ᱛᱟᱵᱚᱱᱟ, ᱚᱱᱟ ᱠᱚ ᱤᱫᱤ ᱠᱟᱛᱮ ᱠᱟᱹᱴᱤᱡ ᱵᱤᱱ ᱞᱟᱹᱭ ᱥᱚᱫᱚᱨ ᱞᱮᱠᱷᱟᱱ ᱵᱷᱟᱜᱮ ᱠᱚᱜᱼᱟ᱾ ᱟᱫᱚ ᱯᱟᱹᱦᱤᱞ ᱫᱚ ᱟᱞᱮ ᱡᱚᱠᱷᱚᱱ ᱞᱮ ᱛᱮᱭᱟᱨ ᱞᱮᱫᱟ, ᱩᱱ ᱫᱚ ᱟᱞᱮ ᱫᱚᱞᱮ ᱢᱚᱱᱮ ᱞᱮᱫ ᱛᱟᱦᱮᱸᱫ ᱚᱱᱚᱞᱤᱭᱟᱹ ᱠᱚ ᱢᱤᱫᱴᱮᱱ ᱪᱷᱟᱛᱟ ᱞᱟᱛᱟᱨ ᱨᱮᱵᱚᱱ ᱟᱹᱜᱩ ᱠᱚᱣᱟ, ᱵᱮᱝᱜᱚᱞ, ᱵᱤᱦᱟᱨ, ᱩᱲᱤᱥᱥᱟ, ᱡᱷᱟᱲᱠᱷᱚᱸᱰ, ᱟᱥᱟᱢ, ᱡᱟᱠ, ᱚᱱᱟ ᱫᱚ ᱟᱞᱮ ᱫᱚᱞᱮ ᱯᱩᱨᱚᱱ ᱟᱠᱟᱫᱟ᱾ ᱚᱱᱟ ᱥᱟᱶᱛᱮ ᱟᱨᱦᱚᱸ ᱤᱪᱪᱷᱟᱹ ᱛᱟᱦᱮᱸ ᱠᱟᱱᱟ ᱡᱮ ᱟᱵᱚᱣᱟᱜ ᱯᱟᱹᱨᱥᱤ 8 ᱥᱤᱰᱩᱞ ᱨᱮᱵᱚᱱ ᱥᱮᱞᱮᱫ ᱞᱮᱠᱷᱟᱱ ᱟᱵᱚᱣᱟᱜ ᱡᱮ ᱱᱚᱣᱟ ᱯᱟᱹᱨᱥᱤ ᱛᱤᱱᱟᱹᱜ ᱫᱟᱢᱚᱜᱼᱟ, ᱚᱱᱟ ᱫᱚ ᱩᱱ ᱨᱮᱠᱚ ᱵᱩᱡᱷᱟᱹᱣᱟ᱾ ᱚᱱᱟ ᱦᱚᱛᱮ ᱛᱮ ᱚᱱᱟ ᱦᱚᱸᱞᱮ ᱞᱟᱹᱲᱦᱟᱹᱭ ᱠᱟᱫᱟ, ᱡᱚᱛᱚ ᱜᱮ ᱦᱩᱭ ᱠᱟᱱᱟ᱾ ᱱᱤᱛᱚᱜ ᱫᱚ ᱱᱟᱦᱟᱜ ᱨᱮᱱ ᱱᱟᱦᱟᱜ ᱚᱱᱚᱞᱤᱭᱟᱹ ᱠᱚ ᱥᱮ ᱟᱨᱦᱚᱸ ᱚᱱᱚᱞᱤᱭᱟᱹ ᱠᱚ ᱟᱹᱰᱤ ᱠᱚ ᱩᱢᱡᱷᱟᱹᱣ ᱠᱟᱱᱟ᱾ ᱟᱨ ᱱᱟᱣᱟ ᱱᱟᱣᱟ ᱵᱳᱭ ᱠᱚᱦᱚᱸ ᱠᱚ ᱚᱞ ᱮᱫᱟ᱾ ᱱᱚᱣᱟ ᱫᱚ ᱟᱹᱰᱤ ᱥᱟᱹᱨᱤ ᱠᱟᱛᱷᱟ᱾ ᱟᱨᱦᱚᱸ ᱵᱷᱟᱜᱮ ᱵᱷᱟᱜᱮ ᱵᱳᱭ ᱠᱚᱠᱚ ᱚᱞ ᱛᱟᱵᱚᱱᱟ, ᱯᱩᱛᱷᱤ ᱠᱚᱠᱚ ᱚᱞ ᱛᱟᱵᱚᱱᱟ᱾ ᱚᱱᱟ ᱞᱟᱹᱜᱤᱫ ᱤᱧ ᱫᱚ ᱥᱟᱱᱟᱢ ᱠᱚᱴᱷᱮᱱ ᱡᱚᱦᱟᱨ᱾ ᱦᱮᱸ, ᱡᱚᱦᱟᱨ ᱜᱮ᱾ ᱟᱫᱚ ᱪᱮᱫ ᱠᱚ ᱞᱟᱹᱭᱟ, ᱱᱩᱠᱤᱱ ᱫᱚ ᱟᱹᱰᱤ ᱢᱟᱨᱮ ᱚᱱᱚᱞᱤᱭᱟᱹ ᱠᱟᱱᱟ ᱠᱤᱱ ᱟᱨ ᱵᱟᱱᱟ ᱦᱚᱲ ᱜᱮ ᱟᱹᱰᱤ ᱞᱟᱹᱴᱩ ᱞᱟᱹᱴᱩ ᱥᱤᱨᱯᱟᱹ ᱠᱚᱠᱤᱱ ᱧᱟᱢ ᱠᱟᱫᱟ᱾ ᱛᱚ ᱱᱩᱭ ᱥᱚᱨᱮᱱ ᱜᱚᱢᱠᱮ ᱴᱷᱮᱱ ᱠᱟᱹᱴᱤᱡ ᱢᱤᱫ ᱵᱟᱨ ᱠᱟᱛᱷᱟ ᱵᱚᱱ ᱟᱸᱡᱚᱢᱟ᱾ ᱟᱪᱪᱷᱟ, ᱤᱧᱟᱹᱜ ᱠᱟᱛᱷᱟ ᱫᱚ ᱢᱟᱱᱮ ᱟᱵᱚ ᱦᱚᱸᱜᱼᱚᱭ ᱱᱚᱰᱮ ᱵᱚᱱ ᱦᱮᱡ ᱠᱟᱱᱟ, ᱱᱚᱰᱮ ᱟᱵᱚ ᱫᱤᱥᱚᱢ ᱦᱚᱲ ᱴᱷᱮᱱ ᱪᱮᱫ ᱢᱟᱱᱮ ᱯᱟᱥᱱᱟᱣ ᱨᱮᱱᱟᱜ ᱩᱫᱽᱫᱮᱥᱥᱚ ᱛᱟᱵᱚᱱ ᱪᱮᱫ ᱞᱮᱠᱟ ᱟᱨᱠᱤ? ᱟᱫᱚ ᱱᱤᱛᱚᱜ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱡᱟᱦᱟᱸ ᱢᱤᱫ ᱥᱚᱢᱚᱭ ᱵᱚᱱ ᱞᱟᱹᱭᱫᱟ ᱡᱮ ᱥᱟᱱᱛᱟᱲᱤ ᱯᱟᱹᱨᱥᱤ ᱥᱟᱶᱦᱮᱫ ᱥᱮᱫ ᱛᱮᱫᱚ ᱵᱚᱱ ᱱᱤᱠᱚᱢ ᱜᱮᱭᱟ᱾ ᱱᱤᱛᱚᱜ ᱡᱟ ᱧᱮᱞᱛᱮ ᱢᱚᱱᱮ ᱦᱩᱭᱩᱜ ᱠᱟᱱᱟ ᱡᱮ ᱟᱵᱚ ᱫᱚ ᱱᱤᱠᱚᱢ ᱫᱚ ᱵᱟᱝ, ᱟᱫᱚ ᱱᱤᱛᱚᱜ ᱟᱹᱰᱤ ᱫᱚᱵᱚᱱ ᱠᱤᱥᱟᱹᱲ ᱜᱚᱫ ᱟᱠᱟᱱᱟ᱾ ᱪᱮᱫᱟᱜ ᱥᱮ ᱱᱤᱛᱚᱜ ᱨᱮ ᱟᱵᱚᱨᱮᱱ ᱱᱤᱛᱚᱜ ᱱᱩᱱᱟᱹᱜ ᱨᱟᱭᱴᱟᱨ ᱥᱮ ᱱᱩᱱᱟᱹᱜ ᱠᱚ ᱢᱟᱱᱮ ᱥᱟᱸᱜᱮ ᱜᱚᱫ ᱟᱠᱟᱱ ᱛᱟᱵᱚᱱᱟ ᱠᱚ᱾ ᱟᱫᱚ ᱚᱱᱟᱛᱮ ᱩᱭᱦᱟᱹᱨ ᱦᱩᱭᱩᱜ ᱠᱟᱱᱟ ᱡᱮ ᱱᱚᱣᱟ ᱯᱟᱦᱴᱟ ᱫᱚ ᱟᱫᱚ ᱩᱭᱦᱟᱹᱨ ᱫᱚ ᱵᱟᱝ ᱦᱩᱭᱩᱜ ᱠᱟᱱᱟ᱾ ᱛᱚᱵᱮ ᱮᱱ ᱨᱮᱦᱚᱸ ᱱᱟᱥᱮᱱᱟᱜ ᱦᱤᱫᱤᱡ ᱛᱟᱦᱮᱱ ᱠᱟᱱᱟ᱾ ᱡᱟᱦᱟᱸᱭ ᱡᱮᱢᱚᱱ ᱟᱹᱵᱤᱱ ᱦᱚᱸᱛᱚ ᱢᱤᱫᱴᱟᱝ ᱯᱟᱛᱷᱟᱢ ᱵᱤᱱ ᱩᱪᱷᱟᱹᱱ ᱜᱮᱭᱟ, ᱱᱚᱣᱟ ᱯᱟᱛᱷᱟᱢ ᱟᱨ ᱯᱚᱛᱚᱵ ᱯᱟᱲᱦᱟᱣ ᱠᱚᱫᱚ ᱠᱚ ᱠᱚᱢ ᱧᱚᱜ ᱜᱮ ᱛᱟᱵᱚᱱᱟ᱾ ᱱᱩᱜᱼᱩ ᱱᱩᱠᱩᱣᱟᱜ ᱚᱱᱟ ᱨᱟᱹᱥᱠᱟᱹ ᱛᱮᱫ ᱡᱟᱦᱟᱸ ᱞᱮᱠᱟ ᱛᱮᱵᱚᱱ ᱥᱟᱨᱥᱟᱣ ᱛᱟᱠᱚᱣᱟ, ᱮᱸᱰᱮᱠᱷᱟᱱ ᱫᱚ ᱟᱵᱚ ᱫᱚᱵᱚᱱ ᱡᱤᱛᱠᱟᱹᱨᱚᱜ ᱜᱮᱭᱟ ᱵᱚᱱ᱾ ᱫᱤᱥᱚᱢ ᱦᱚᱲ ᱴᱷᱮᱱ ᱥᱟᱸᱫᱮᱥ ᱪᱮᱫ ᱞᱮᱠᱟᱱᱟᱜ ᱵᱤᱱ ᱫᱚᱦᱚᱭᱟ? ᱥᱟᱸᱫᱮᱥ ᱫᱚ ᱱᱚᱣᱟ ᱠᱟᱱ ᱜᱮᱭᱟ, ᱵᱤᱥᱮᱥ ᱠᱟᱛᱮ ᱫᱤᱥᱚᱢ ᱨᱮ ᱡᱟᱦᱟᱸᱭ ᱪᱟᱹᱥᱤᱵᱟᱹᱥᱤ ᱠᱚ ᱢᱮᱱᱟᱜ ᱠᱚᱣᱟ ᱥᱮ ᱡᱟᱦᱟᱸᱭ ᱠᱟᱹᱢᱤ ᱠᱟᱱ ᱛᱟᱵᱚᱱᱟ ᱠᱚ ᱚᱲᱟᱜ ᱫᱩᱣᱟᱹᱨ ᱨᱮ, ᱩᱱᱠᱩ ᱫᱚ ᱱᱟᱜ ᱠᱷᱟᱱ ᱱᱚᱣᱟ ᱥᱟᱶ ᱫᱚ ᱡᱚᱯᱲᱟᱣ ᱵᱟᱹᱱᱩᱜ ᱠᱚᱣᱟ᱾ ᱢᱮᱱᱠᱷᱟᱱ ᱡᱟᱦᱟᱸᱭ ᱠᱚ ᱥᱴᱩᱰᱮᱱᱴ, ᱛᱮᱦᱮᱧ ᱫᱚ ᱟᱵᱚᱨᱮᱱ ᱥᱠᱩᱞ ᱨᱮ, ᱠᱚᱞᱮᱡᱽ ᱠᱚ, ᱤᱭᱩᱱᱤᱵᱷᱟᱨᱥᱤᱴᱤ ᱨᱮ ᱱᱩᱱᱟᱹᱜ ᱜᱤᱫᱽᱨᱟᱹ ᱠᱚ ᱥᱟᱥᱛᱟ ᱟᱠᱟᱱ ᱛᱟᱵᱚᱱᱟ, ᱥᱟᱸᱜᱮ ᱟᱠᱟᱱ ᱛᱟᱵᱚᱱᱟ᱾ ᱟᱫᱚ ᱱᱩᱠᱩ ᱜᱮ ᱡᱩᱫᱤ ᱱᱟᱜ ᱠᱷᱟᱱ ᱱᱚᱣᱟ ᱯᱟᱹᱨᱥᱤ ᱥᱟᱶᱦᱮᱫ ᱠᱚ ᱫᱩᱞᱟᱹᱲᱟᱜᱼᱟ, ᱛᱟᱦᱚᱞᱮ ᱠᱷᱟᱱ ᱫᱚ ᱟᱵᱚᱱᱟᱜ ᱫᱚ ᱩᱭᱦᱟᱹᱨ ᱵᱷᱟᱵᱽᱱᱟ ᱨᱮᱱᱟᱜ ᱫᱚ ᱞᱟᱹᱠᱛᱤ ᱫᱚ ᱵᱟᱝ ᱠᱟᱱᱟ᱾ ᱟᱵᱚ ᱫᱚᱵᱚᱱ ᱦᱟᱨᱟᱜ ᱜᱮᱭᱟ᱾ ᱟᱨ ᱩᱱᱠᱩ ᱜᱮ ᱱᱤᱛᱚᱜ ᱫᱚ ᱢᱮᱱ ᱦᱩᱭᱩᱜᱼᱟ ᱡᱮ ᱟᱯᱮ ᱫᱚ ᱱᱚᱣᱟ ᱯᱟᱛᱷᱟᱢ ᱠᱚ, ᱯᱚᱛᱚᱵ ᱠᱚ ᱯᱟᱲᱦᱟᱣ ᱛᱟᱵᱚᱱ ᱯᱮ, ᱪᱮᱫᱟᱜ ᱥᱮ ᱱᱩᱠᱩ ᱚᱱᱚᱞᱤᱭᱟᱹ ᱠᱚ ᱛᱮᱦᱮᱧ ᱜᱟᱯᱟ ᱟᱵᱚ ᱡᱟᱦᱟᱸ ᱡᱤᱣᱤ ᱵᱷᱤᱛᱤᱨ ᱨᱮᱱᱟᱜ ᱠᱟᱛᱷᱟ ᱠᱚ ᱚᱞᱮᱫ ᱛᱟᱵᱚᱱᱟ, ᱱᱚᱣᱟ ᱠᱚ ᱯᱟᱥᱱᱟᱣ ᱮᱫᱟ, ᱡᱟᱦᱟᱸ ᱫᱚ ᱢᱤᱫᱴᱟᱝ ᱡᱟᱹᱛ ᱱᱚᱣᱟ ᱡᱩᱜᱽ ᱡᱩᱜᱽ ᱫᱷᱚᱨᱮ ᱱᱚᱣᱟ ᱫᱷᱟᱹᱨᱛᱤ ᱨᱮ ᱨᱤᱦᱤᱴ ᱨᱮᱱᱟᱜ ᱢᱤᱫᱴᱟᱝ ᱡᱟᱦᱟᱸ ᱩᱭᱦᱟᱹᱨ ᱵᱷᱟᱵᱽᱱᱟ, ᱚᱱᱟ ᱠᱚ ᱥᱟᱵ ᱨᱟᱠᱟᱵ ᱟᱵᱚᱱ ᱠᱟᱱᱟ᱾ ᱟᱨ ᱯᱟᱹᱴᱷᱩᱣᱟᱹ ᱠᱚ ᱱᱚᱣᱟ ᱠᱚ ᱯᱟᱲᱦᱟᱣ ᱞᱮᱠᱷᱟᱱ ᱜᱮ ᱟᱠᱚ ᱦᱚᱸ ᱡᱮ ᱠᱷᱟᱹᱴᱤ ᱥᱟᱱᱛᱟᱲ ᱥᱮ ᱱᱤᱨᱞᱟᱹ ᱥᱟᱱᱛᱟᱲ ᱠᱟᱱᱟ ᱠᱚ, ᱱᱚᱣᱟ ᱩᱭᱦᱟᱹᱨ ᱥᱮ ᱟᱹᱱᱟᱹᱭᱠᱟᱹᱣ ᱥᱮ ᱯᱷᱤᱞᱤᱝᱥ ᱟᱠᱚ ᱵᱷᱤᱛᱤᱨ ᱨᱮ ᱥᱮᱴᱮᱨᱚᱜᱼᱟ᱾ ᱚᱱᱟᱛᱮ ᱡᱚᱛᱚ ᱠᱷᱚᱱ ᱢᱟᱨᱟᱝ ᱱᱮᱦᱚᱨ ᱫᱚ ᱡᱮ ᱯᱚᱛᱚᱵ ᱯᱟᱛᱷᱟᱢ ᱡᱟᱦᱟᱸ ᱛᱤᱱᱟᱹᱜ ᱜᱮ ᱩᱪᱷᱟᱹᱱᱚᱜ ᱠᱟᱱ ᱛᱟᱵᱚᱱᱟ, ᱚᱱᱟ ᱠᱚᱫᱚ ᱯᱟᱲᱦᱟᱣ ᱛᱟᱵᱚᱱ ᱯᱟᱲᱦᱟᱣ ᱛᱟᱵᱚᱱ ᱥᱟᱱᱟᱢ ᱦᱚᱲ᱾ ᱵᱟᱠᱷᱟᱱ ᱫᱚ ᱢᱤᱫᱴᱟᱝ ᱨᱟᱭᱴᱟᱨ ᱯᱚᱛᱚᱵᱮ ᱩᱪᱷᱟᱹᱱ ᱠᱮᱫᱟᱭ, ᱟᱫᱚ ᱵᱟᱠᱚ ᱦᱟᱛᱟᱣ ᱮᱫᱟ, ᱟᱫᱚ ᱩᱱᱤ ᱫᱚ ᱦᱟᱹᱯᱤᱫᱚᱜᱼᱟᱭ᱾ ᱢᱤᱫᱴᱟᱝ ᱯᱟᱛᱷᱟᱢ ᱩᱪᱷᱟᱹᱱᱚᱜ ᱠᱟᱱᱟ ᱟᱹᱰᱤ ᱩᱭᱦᱟᱹᱨ ᱵᱷᱟᱵᱽᱱᱟ ᱠᱟᱛᱮ, ᱢᱟᱱᱮ ᱡᱩᱫᱤ ᱵᱟᱠᱚ ᱦᱟᱛᱟᱣᱟ, ᱛᱟᱦᱚᱞᱮ ᱫᱚ ᱟᱫᱚ ᱩᱱᱤ ᱯᱟᱛᱷᱟᱢ ᱩᱪᱷᱟᱹᱱᱮ ᱦᱟᱹᱯᱤᱫᱟᱭ ᱱᱟᱜ ᱠᱷᱟᱱ᱾ ᱚᱱᱟᱛᱮ ᱩᱱᱠᱩ ᱜᱮ ᱱᱤᱛᱚᱜ ᱫᱚ ᱟᱸᱜᱤᱵᱷᱟᱨ ᱵᱚᱱ ᱜᱚᱜ ᱟᱠᱚᱣᱟ, ᱡᱟᱦᱟᱸ ᱱᱤᱭᱩ ᱡᱮᱱᱟᱨᱮᱥᱚᱱ ᱯᱟᱹᱴᱷᱩᱣᱟᱹ ᱠᱚ, ᱥᱠᱩᱞ ᱨᱮᱱ, ᱠᱚᱞᱮᱡᱽ ᱨᱮᱱ, ᱥᱮ ᱟᱨᱦᱚᱸ ᱡᱟᱦᱟᱸᱭ ᱪᱟᱹᱠᱨᱤ ᱵᱟᱹᱠᱨᱤᱭᱟᱱ ᱦᱚᱲ ᱦᱚᱸ, ᱦᱳᱭ, ᱩᱱᱠᱩ ᱫᱚ ᱵᱟᱯᱮ ᱯᱟᱲᱦᱟᱣ ᱨᱮᱦᱚᱸ, ᱢᱮᱱᱠᱷᱟᱱ ᱜᱚᱲᱚ ᱞᱮᱠᱟᱛᱮ ᱡᱮ ᱱᱚᱜᱼᱚᱭ ᱯᱚᱛᱚᱵ ᱯᱟᱛᱷᱟᱢ ᱩᱪᱷᱟᱹᱱᱚᱜ ᱠᱟᱱᱟ, ᱜᱚᱲᱚ ᱞᱮᱠᱟᱛᱮ ᱦᱟᱛᱟᱣ ᱢᱟᱠᱚ᱾ ᱡᱮᱢᱚᱱ ᱟᱵᱚ ᱵᱟᱝᱞᱟ ᱠᱚᱨᱮᱱᱟᱜ ᱵᱟᱵᱚᱱ ᱧᱮᱞᱟ, ᱡᱮ ᱤᱝᱨᱮᱡᱤ ᱢᱮᱜᱟᱡᱤᱱ ᱢᱤᱫᱴᱮᱱ ᱦᱟᱛᱟᱣ ᱠᱮᱫᱟ, ᱦᱤᱱᱫᱤ ᱛᱮᱱᱟᱜ ᱤᱧ ᱦᱟᱛᱟᱣ ᱠᱮᱫᱟ, ᱥᱮ ᱟᱨᱦᱚᱸ ᱮᱴᱟᱜ ᱮᱴᱟᱜ ᱯᱟᱹᱨᱥᱤ ᱛᱮᱱᱟᱜ ᱢᱮᱜᱟᱡᱤᱱ ᱤᱧ ᱦᱟᱛᱟᱣ ᱮᱫᱟ, ᱵᱟᱹᱧ ᱯᱟᱲᱦᱟᱣ ᱨᱮᱦᱚᱸ ᱛᱚᱵᱮᱧ ᱫᱚᱦᱚ ᱠᱟᱜ ᱠᱟᱱᱟ᱾ ᱚᱱᱠᱟᱜᱮ ᱟᱵᱚ ᱢᱤᱫᱴᱟᱝ ᱥᱴᱮᱴᱟᱥ ᱥᱤᱢᱵᱚᱞ ᱞᱮᱠᱟᱛᱮ ᱵᱚᱱ ᱫᱚᱦᱚᱭ ᱢᱟ ᱟᱵᱚᱱᱟᱜ ᱯᱚᱛᱚᱵ ᱯᱟᱛᱷᱟᱢ ᱠᱚᱫᱚ ᱟᱨᱠᱤ᱾ ᱟᱪᱪᱷᱟ᱾ ᱟᱨ ᱱᱤᱛᱚᱜ ᱢᱤᱫᱴᱟᱝ ᱠᱩᱠᱞᱤ ᱡᱮ ᱱᱤᱛᱚᱜ ᱟᱵᱚ ᱥᱠᱩᱞ ᱠᱚᱞᱮᱡᱽ ᱠᱚᱨᱮ ᱟᱨᱠᱤ ᱪᱮᱫ ᱞᱮᱠᱟ ᱪᱟᱞᱟᱜ ᱠᱟᱱ ᱛᱟᱵᱚᱱᱟ ᱟᱵᱚᱣᱟᱜ, ᱢᱟᱱᱮ ᱟᱵᱚ ᱪᱤᱠᱤᱛᱮ ᱮᱱᱛᱮᱫ ᱯᱟᱲᱦᱟᱣ ᱠᱚ? ᱟᱵᱚᱣᱟᱜ ᱱᱚᱣᱟ ᱪᱤᱠᱤᱛᱮ ᱵᱷᱟᱜᱤ ᱜᱮ ᱪᱟᱞᱟᱜ ᱠᱟᱱ ᱛᱟᱵᱚᱱᱟ, ᱛᱚᱵᱩ ᱮᱱᱛᱮ ᱨᱮᱦᱚᱸ ᱢᱟᱡᱷᱮ ᱢᱟᱡᱷᱮ ᱟᱵᱚ ᱡᱟᱦᱟᱸ ᱵᱚᱱ ᱦᱤᱝᱥᱟᱹᱭᱮᱫ ᱜᱮᱭᱟ, ᱢᱟᱱᱮ ᱯᱚᱨᱤᱠᱟᱴᱷᱟᱢᱳ ᱠᱚ ᱴᱷᱤᱠ ᱴᱷᱟᱠ ᱵᱟᱹᱱᱩᱜᱼᱟ᱾ ᱟᱫᱚ ᱱᱚᱜᱼᱚᱭ ᱥᱚᱨᱠᱟᱨ ᱴᱷᱮᱱ ᱵᱚᱱ ᱨᱟᱜ ᱨᱚᱫᱷᱚᱱᱟ ᱡᱮ ᱟᱢ ᱡᱟᱦᱟᱸ ᱨᱮᱢ ᱞᱟᱹᱭᱫᱟ ᱡᱮ ᱡᱟᱱᱟᱢ ᱯᱟᱹᱨᱥᱤ ᱫᱚ ᱟᱭᱳ ᱛᱚᱣᱟ ᱞᱮᱠᱟ, ᱦᱳᱭ, ᱦᱳᱭ᱾ ᱚᱱᱟ ᱛᱚᱣᱟ ᱧᱩ ᱨᱮᱱᱟᱜ ᱟᱹᱭᱫᱟᱹᱨ ᱟᱢ ᱟᱞᱚᱢ ᱮᱲᱮ ᱞᱮᱭᱟ ᱟᱨᱠᱤ᱾ ᱦᱳᱭ, ᱦᱳᱭ᱾ ᱚᱱᱟᱜᱮ ᱟᱵᱚ ᱵᱚᱱ ᱤᱭᱟᱹᱭᱮᱫᱟ᱾ ᱵᱟᱠᱷᱟᱱ ᱫᱚ ᱟᱵᱚ ᱫᱚ ᱱᱤᱛᱚᱜ ᱫᱚ ᱨᱟᱹᱥᱠᱟᱹ ᱢᱮᱱᱟᱜ ᱛᱟᱵᱚᱱᱟ᱾ ᱦᱳᱭ, ᱦᱳᱭ, ᱦᱳᱭ᱾ ᱴᱷᱤᱠ ᱜᱮᱭᱟ ᱥᱚᱨᱮᱱ ᱜᱚᱢᱠᱮ, ᱟᱹᱰᱤ ᱟᱭᱢᱟ ᱥᱟᱨᱦᱟᱣ ᱤᱧ ᱯᱟᱦᱴᱟ ᱠᱷᱚᱱ ᱵᱟᱱᱟ ᱦᱚᱲ ᱜᱮ ᱥᱟᱭ ᱥᱟᱭ ᱢᱟᱱᱮ ᱡᱚᱦᱟᱨ ᱤᱧ ᱪᱟᱞ ᱟᱵᱤᱱ ᱠᱟᱱᱟ᱾ ᱴᱷᱤᱠ ᱜᱮᱭᱟ᱾ ᱴᱷᱤᱠ ᱜᱮᱭᱟ, ᱦᱮᱸ᱾ ᱪᱚᱞᱚ ᱵᱚᱱ ᱵᱚᱞᱚ ᱞᱮᱱ ᱜᱮ᱾ ᱱᱚᱰᱮ ᱦᱚᱸᱜᱼᱚᱭ ᱵᱟᱱᱟᱢ ᱠᱚ ᱟᱹᱜᱩ ᱠᱟᱫᱟᱭ ᱱᱩᱭ ᱠᱚᱨᱚᱱ ᱵᱟᱹᱵᱩ᱾ ᱫᱚᱢᱮ ᱨᱩᱥᱤᱠᱟ ᱠᱚᱠᱚ ᱦᱮᱡ ᱠᱟᱱᱟ ᱟᱨ ᱵᱟᱱᱟᱢ ᱫᱟᱠᱚ, ᱛᱚ ᱦᱟᱛᱟᱣ ᱠᱚ᱾ ᱠᱚᱨᱚᱱ ᱵᱟᱹᱵᱩ, ᱛᱤᱱᱟᱹᱜ ᱠᱟᱛᱮ ᱜᱚᱱᱚᱝ ᱫᱚ? ᱦᱮᱸ, ᱱᱚᱣᱟ ᱠᱚᱫᱚ ᱵᱟᱱᱟᱢ? 750, 800 ᱤᱱᱠᱟᱹ᱾ ᱚ, ᱟᱨ ᱦᱟᱱᱮ ᱧᱮᱞᱚᱜ ᱠᱟᱱ ᱫᱚ, ᱦᱟᱱᱮ ᱦᱟᱱᱟᱴᱟᱜ, ᱦᱟᱱᱮ ᱢᱚᱴᱟ᱾ 2000᱾ ᱚᱱᱟ ᱫᱚ 2000᱾ 2200 ᱚᱱᱠᱟ᱾ ᱟᱪᱪᱷᱟ᱾ ᱢᱤᱫᱴᱟᱝ ᱵᱟᱱᱟᱢ ᱛᱤᱱᱟᱹᱜ ᱫᱤᱱ ᱞᱟᱜᱟᱜ ᱠᱟᱱᱟ? ᱟᱫᱚ ᱱᱚᱜᱼᱚ ᱱᱚᱝᱠᱟᱱᱟᱜ ᱫᱚ ᱠᱚᱢ ᱜᱮ ᱞᱟᱜᱟᱜᱼᱟ, ᱵᱮᱥᱤ ᱫᱤᱱ ᱫᱚ ᱥᱚᱢᱚᱭ ᱵᱟᱭ ᱞᱟᱜᱟᱜᱼᱟ᱾ ᱟᱪᱪᱷᱟ᱾ ᱚᱱᱟ ᱫᱚ ᱟᱹᱰᱤ ᱫᱤᱱ᱾ ᱚᱱᱟ ᱫᱚ ᱚᱱᱟ ᱞᱟᱜᱟᱣ ᱜᱚᱫᱚᱜᱼᱟ᱾ ᱴᱷᱤᱠ ᱜᱮᱭᱟ᱾ ᱱᱚᱜᱼᱚᱭ ᱥᱤᱫᱩ ᱠᱟᱹᱱᱦᱩᱣᱟᱜ ᱪᱤᱛᱟᱹᱨ ᱵᱚᱱ ᱧᱮᱞ ᱧᱟᱢ ᱮᱫᱟ, ᱱᱚᱣᱟ ᱫᱚ ᱢᱟᱫ ᱛᱮ ᱛᱮᱭᱟᱨ ᱠᱟᱫᱟ ᱠᱚ᱾ ᱜᱚᱴᱟ ᱜᱮ ᱱᱚᱜᱼᱚᱭ ᱜᱩᱨᱩ ᱜᱚᱢᱠᱮᱭᱟᱜ ᱧᱮᱞᱚᱜ ᱠᱟᱱᱟ ᱪᱤᱛᱟᱹᱨ, ᱟᱨ ᱱᱚᱣᱟ ᱨᱮᱫᱚ ᱟᱹᱠᱤᱱ ᱜᱮ, ᱜᱩᱨᱩ ᱜᱚᱢᱠᱮ ᱛᱟᱹᱠᱤᱱ ᱵᱟᱱᱟ ᱦᱚᱲ ᱢᱮᱱᱟᱜ ᱠᱤᱱᱟ᱾ ᱟᱨ ᱱᱚᱣᱟ ᱦᱚᱸ ᱜᱩᱨᱩ ᱜᱚᱢᱠᱮᱭᱟᱜ ᱪᱤᱛᱟᱹᱨ, ᱱᱚᱣᱟ ᱫᱚ ᱵᱤᱨᱥᱟᱹ ᱢᱩᱱᱰᱟᱹᱣᱟᱜ᱾ ᱟᱨ ᱱᱚᱣᱟ ᱫᱷᱟᱨᱮ ᱛᱮ ᱱᱚᱜᱼᱚᱭ ᱱᱚᱣᱟ ᱠᱚ ᱱᱚᱜᱼᱚᱭ ᱵᱚᱱ ᱧᱮᱞ ᱧᱟᱢ ᱮᱫᱟ, ᱱᱚᱣᱟ ᱚᱲᱟᱜ ᱥᱟᱡᱟᱣ, ᱱᱚᱜᱼᱚᱭ ᱱᱚᱣᱟ ᱫᱚ ᱮᱠᱫᱚᱢ ᱢᱟᱫ ᱛᱮ, ᱦᱳᱭ, ᱱᱤᱡᱮ ᱛᱮᱜᱮ ᱠᱚ ᱛᱮᱭᱟᱨ ᱠᱟᱫᱟ ᱠᱚ᱾ ᱱᱚᱜᱼᱚᱭ ᱟᱹᱰᱤ ᱢᱚᱡᱽ ᱢᱚᱡᱽ᱾ ᱥᱚᱦᱨᱟᱭ ᱪᱤᱛᱟᱹᱨ᱾ ᱥᱚᱦᱨᱟᱭ ᱪᱤᱛᱟᱹᱨ ᱱᱚᱣᱟ ᱫᱚ ᱵᱟᱝ? ᱥᱚᱦᱨᱟᱭ ᱪᱤᱛᱟᱹᱨ᱾ ᱛᱚ, ᱟᱨ ᱛᱟᱨᱯᱚᱨᱮ ᱱᱩᱠᱩ ᱧᱮᱞᱮᱫ ᱠᱚᱣᱟ ᱵᱚᱱ ᱡᱟᱦᱟᱸᱭ ᱦᱮᱡ ᱟᱠᱟᱱᱟ ᱠᱚ᱾ ᱛᱚ, ᱟᱯᱮ ᱫᱚ ᱚᱠᱟ ᱠᱷᱚᱱᱟᱜ ᱯᱮ ᱦᱮᱡ ᱟᱠᱟᱱᱟ? ᱚᱱᱠᱟ ᱫᱚ ᱚᱲᱟᱜ ᱫᱚ ᱱᱟᱜ ᱟᱹᱞᱤᱧ ᱫᱚ ᱢᱚᱦᱮᱥᱯᱩᱨ, ᱜᱩᱲᱟᱵᱟᱱᱫᱟ ᱯᱨᱚᱠᱷᱚᱸᱰ, ᱯᱩᱨᱵᱤ ᱥᱤᱝᱵᱷᱩᱢ ᱜᱮ᱾ ᱧᱩᱛᱩᱢ ᱠᱟᱹᱴᱤᱡ? ᱧᱩᱛᱩᱢ ᱫᱚ ᱱᱟᱭᱚᱱ ᱢᱩᱨᱢᱩ ᱱᱟᱜ᱾ ᱱᱟᱭᱚᱱ ᱢᱩᱨᱢᱩ᱾ ᱚᱠᱟ ᱡᱟᱭᱜᱟ ᱵᱤᱱ ᱞᱟᱹᱭ ᱠᱮᱫᱟ? ᱜᱩᱲᱟᱵᱟᱱᱫᱟ ᱯᱨᱚᱠᱷᱚᱸᱰ ᱢᱚᱦᱮᱥᱯᱩᱨ, ᱟᱨ ᱛᱟᱦᱮᱱᱟᱞᱤᱧ ᱜᱷᱟᱴᱥᱤᱞᱟ ᱨᱮ᱾ ᱚ, ᱜᱷᱟᱴᱥᱤᱞᱟ ᱨᱮ᱾ ᱦᱳᱭ, ᱜᱷᱟᱴᱥᱤᱞᱟ ᱠᱷᱚᱱ ᱜᱮ ᱟᱫᱚ ᱱᱚᱣᱟ ᱠᱚᱫᱚ ᱱᱟᱜ ᱛᱮᱭᱟᱨᱚᱜ ᱠᱟᱱᱟ᱾ ᱟᱪᱪᱷᱟ᱾ ᱟᱯᱮ ᱫᱚ ᱱᱚᱝᱠᱟ ᱱᱚᱣᱟ ᱪᱮᱫ ᱢᱤᱫᱴᱟᱝ ᱜᱟᱶᱛᱟ ᱥᱮ ᱥᱚᱝᱥᱛᱷᱟ ᱢᱮᱱᱟᱜ ᱛᱟᱯᱮᱭᱟ? ᱵᱟᱝ ᱜᱮ, ᱱᱚᱣᱟ ᱫᱚ ᱤᱱᱰᱤᱵᱷᱤᱡᱩᱣᱟᱞ ᱜᱮ᱾ ᱤᱱᱰᱤᱵᱷᱤᱡᱩᱣᱟᱞ ᱜᱮ᱾ ᱚ᱾ ᱵᱟᱝ, ᱟᱫᱚ ᱡᱷᱚᱛᱚ ᱢᱤᱫ ᱨᱚᱠᱚᱢ ᱥᱟᱹᱲᱤ ᱯᱮ ᱦᱚᱨᱚᱜ ᱠᱟᱫᱟ ᱛᱚ᱾ ᱚᱱᱠᱟ ᱫᱚ ᱦᱮᱡ ᱫᱚ ᱱᱟᱜ ᱜᱟᱶᱛᱟ ᱯᱟᱦᱴᱟ ᱠᱷᱚᱱ ᱜᱮᱞᱮ ᱦᱮᱡ ᱟᱠᱟᱱᱟ᱾ ᱟᱪᱪᱷᱟ᱾ ᱟᱫᱚ ᱢᱮᱱᱠᱷᱟᱱ ᱡᱟᱦᱟᱸ ᱱᱚᱣᱟ ᱠᱚ ᱡᱟᱦᱟᱸ ᱥᱟᱯᱲᱟᱣ ᱟᱠᱟᱱᱟ, ᱱᱚᱣᱟ ᱫᱚ ᱱᱟᱜ ᱱᱤᱡᱮ ᱛᱮᱜᱮ᱾ ᱟᱪᱪᱷᱟ᱾ ᱟᱨ ᱦᱚᱸᱜᱼᱚᱭ ᱱᱚᱰᱮ ᱦᱚᱸᱜᱼᱚ ᱱᱚᱝᱠᱟ ᱠᱚ ᱠᱟᱹᱢᱤᱭ ᱫᱟᱠᱚ᱾ ᱦᱚᱸᱜᱼᱚᱭ ᱪᱷᱩᱴᱟᱹᱣ ᱠᱟᱱᱟ ᱠᱤᱱ, ᱟᱨ ᱚᱱᱛᱮ ᱨᱮ ᱦᱚᱸᱜᱼᱚᱭ ᱨᱚᱝ᱾ ᱦᱳᱭ᱾ ᱚ᱾ ᱦᱮᱸ, ᱪᱟᱵᱟ ᱜᱚᱫ ᱮᱱᱟ, ᱮᱠᱷᱚᱱ ᱥᱟᱨᱮᱡᱟᱜ ᱠᱚ ᱟᱪᱪᱷᱟ, ᱦᱮᱸ᱾ ᱟᱞᱮ ᱫᱚ ᱱᱟᱦᱟᱜ ᱠᱟᱛᱷᱟ ᱫᱚ ᱚᱞᱪᱤᱠᱤ ᱢᱟᱪᱮᱫ ᱠᱚ, ᱢᱟᱪᱮᱛᱟᱹᱱᱤ ᱠᱚ᱾ ᱚ, ᱟᱯᱮ ᱫᱚ? ᱠᱟᱱᱟᱞᱮ, ᱦᱳᱭ᱾ ᱟᱪᱪᱷᱟ, ᱟᱪᱪᱷᱟ᱾ ᱟᱫᱚ ᱥᱟᱺᱜᱤᱧ ᱥᱮᱫ ᱪᱟᱞᱟᱜ ᱤᱫᱤ ᱛᱮ ᱱᱚᱝᱠᱟ ᱦᱚᱨᱚᱜ ᱠᱚᱞᱮ ᱥᱩᱵᱤᱫᱷᱟ ᱜᱚᱫ ᱟᱠᱟᱱᱟ᱾ ᱟᱪᱪᱷᱟ, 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 ᱟᱪᱪᱷᱟ᱾ ᱠᱟᱹᱴᱤᱡ ᱟᱹᱵᱤᱱᱟᱜ ᱧᱩᱛᱩᱢ ᱞᱟᱹᱭ᱾ ᱦᱮᱸ, ᱤᱧᱟᱹᱜ ᱧᱩᱛᱩᱢ ᱫᱚ ᱱᱟᱦᱟᱜ ᱠᱟᱨᱩᱱᱟ ᱢᱩᱨᱢᱩ᱾ ᱟᱪᱪᱷᱟ, ᱟᱪᱪᱷᱟ᱾ ᱛᱚ, ᱦᱚᱞᱟ ᱫᱚ ᱵᱟᱝ ᱛᱟᱦᱮᱸ ᱠᱟᱱ ᱛᱟᱦᱮᱸᱫ, ᱢᱟᱱᱮ, ᱦᱮᱸ, ᱛᱟᱦᱮᱸ, ᱢᱟᱱᱮ, ᱚ, ᱟᱪᱪᱷᱟ᱾ ᱦᱮᱸ, ᱟᱞᱮ ᱩᱱ ᱫᱚ ᱵᱷᱤᱛᱨᱤ ᱥᱮᱫ ᱞᱮ ᱵᱚᱞᱚ ᱟᱠᱟᱱ ᱛᱟᱦᱮᱸᱫ, ᱛᱚ ᱟᱫᱚ ᱩᱱᱟᱹᱜ ᱫᱚ ᱛᱟᱦᱞᱮ ᱵᱟᱝ ᱫᱤᱥᱟᱹ ᱜᱚᱫ ᱠᱟᱱᱟ᱾ ᱴᱨᱮᱱ ᱨᱮᱭᱟᱜ ᱞᱮᱴ ᱤᱫᱤ ᱠᱟᱛᱮ ᱟᱹᱭᱩᱵ ᱠᱟᱛᱮ ᱞᱮ ᱦᱮᱡ ᱟᱠᱟᱱᱟ, ᱮᱱᱛᱮ ᱨᱮᱦᱚᱸ ᱦᱚᱞᱟ ᱪᱟᱞᱟᱣᱮᱱ ᱜᱮᱭᱟ᱾ ᱟᱫᱚ ᱡᱟᱦᱟᱸᱭ ᱠᱚ ᱡᱩᱫᱤ ᱦᱚᱭᱛᱳ ᱧᱮᱞ ᱠᱮᱫᱟ ᱠᱚ ᱡᱮ ᱦᱟᱛᱟᱣ ᱟᱠᱚ, ᱛᱟᱦᱞᱮ ᱩᱱᱠᱩ ᱫᱚ ᱪᱮᱠᱟ? ᱢᱟᱱᱮ ᱯᱷᱳᱱ ᱚᱰᱟᱨ ᱫᱟᱲᱮᱭᱟᱜᱼᱟ᱾ ᱟᱪᱪᱷᱟ᱾ ᱚᱠᱟᱴᱟᱜ ᱪᱤᱛᱟᱹᱨ ᱫᱚᱨᱠᱟᱨ, ᱟᱪᱪᱷᱟ᱾ ᱚᱱᱠᱟ ᱢᱚᱛᱚ ᱟᱞᱮ ᱞᱮ ᱵᱮᱱᱟᱣ ᱨᱮᱰᱤᱭᱟ, ᱚᱠᱟ ᱰᱤᱡᱟᱭᱤᱱ ᱫᱚᱨᱠᱟᱨ, ᱟᱪᱪᱷᱟ᱾ ᱚᱱᱠᱟ ᱵᱮᱱᱟᱣ ᱟᱭᱢᱟ ᱛᱟᱦᱮᱸ ᱠᱟᱱᱟ, ᱚᱞ ᱛᱮᱭᱟᱜ ᱦᱚᱸ, ᱚᱞ ᱛᱮᱭᱟᱜ ᱛᱟᱦᱮᱸ ᱠᱟᱱᱟ᱾ ᱚᱞ ᱛᱮᱭᱟᱜ ᱵᱟᱝ? ᱚᱞ ᱛᱮᱭᱟᱜ ᱦᱚᱸ᱾ ᱟᱪᱪᱷᱟ᱾ ᱱᱚᱣᱟ ᱨᱮᱭᱟᱜ ᱥᱟᱭᱤᱡᱽ ᱦᱚᱸᱯᱮ ᱮᱢ ᱫᱟᱲᱮᱭᱟᱜᱼᱟ, ᱡᱩᱫᱤ ᱟᱨᱚ ᱟᱯᱮ ᱛᱮ ᱯᱷᱳᱴᱳ ᱯᱮ ᱟᱹᱜᱩ ᱫᱟᱲᱮᱭᱟᱞᱮᱭᱟ, ᱦᱮᱸ, ᱦᱮᱸ᱾ ᱚᱱᱠᱟ ᱢᱚᱛᱚ ᱱᱤᱡᱮᱨᱟᱜ ᱯᱷᱳᱴᱳ ᱦᱚᱸᱯᱮ ᱵᱮᱱᱟᱣ ᱥᱟᱱᱟ ᱯᱮᱭᱟ, ᱦᱮᱸ, ᱵᱟᱵᱟ ᱠᱚ ᱟᱭᱳ ᱠᱚ ᱡᱩᱫᱤ ᱠᱚ ᱩᱸᱜᱩᱨ ᱠᱚ, ᱦᱮᱸ, ᱩᱸᱜᱩᱨ ᱠᱚᱣᱟ ᱠᱚ, ᱦᱳᱭ᱾ ᱩᱱᱠᱩ ᱠᱚᱣᱟᱜ ᱦᱚᱸ ᱟᱨᱚ ᱱᱟᱯᱟᱭ ᱱᱟᱯᱟᱭ ᱵᱚᱱ ᱵᱮᱱᱟᱣ ᱫᱟᱲᱮᱭᱟᱜᱼᱟ᱾ ᱦᱮᱸ᱾ ᱴᱷᱤᱠ ᱜᱮᱭᱟ, ᱢᱟᱱᱮ ᱡᱳᱜᱟᱡᱳᱜᱽ ᱦᱩᱭᱩᱜᱼᱟ ᱟᱨᱠᱤ, ᱯᱷᱳᱱ ᱱᱟᱢᱵᱟᱨ ᱠᱚᱞᱮ ᱤᱫᱤᱭᱟᱠᱚ᱾ ᱱᱚᱣᱟ ᱫᱚ ᱮᱠᱫᱚᱢ ᱵᱤᱞᱤ ᱢᱟᱫ ᱠᱟᱱᱟ᱾ ᱱᱚᱣᱟ ᱫᱚ ᱵᱟᱝ? ᱠᱩᱪᱤ ᱠᱚᱫᱚ ᱵᱟᱝᱟ, ᱮᱠᱫᱚᱢ ᱢᱮᱲᱦᱮᱫ ᱞᱮᱠᱟ᱾ ᱱᱚᱣᱟ ᱫᱚ ᱵᱤᱞᱤ ᱢᱟᱫ, ᱱᱚᱣᱟ ᱫᱚ 800, ᱵᱟᱝ? ᱱᱚᱣᱟ ᱫᱚ 800᱾ ᱟᱨ ᱱᱚᱣᱟ ᱫᱚ ᱚᱱᱮ ᱟᱵᱚ ᱟᱹᱛᱩ ᱫᱤᱥᱚᱢ ᱨᱮ ᱦᱟᱹᱠᱩ ᱵᱚᱱ ᱜᱚᱡᱮᱫ ᱠᱚᱣᱟ, 6 ᱪᱟᱸᱫᱚ, 3 ᱪᱟᱸᱫᱚ ᱧᱮᱞ ᱵᱤᱱ ᱫᱟᱜ ᱨᱮ ᱛᱟᱦᱮᱱ ᱠᱟᱱᱟ ᱢᱟᱫ, ᱵᱟᱭ ᱥᱮᱭᱟᱜ ᱠᱟᱱᱟ᱾ ᱟᱨᱚ ᱫᱚᱥᱟᱨ ᱥᱮᱨᱢᱟ ᱚᱱᱟ ᱛᱮᱜᱮᱢ ᱜᱚᱡᱮᱫ ᱠᱚᱣᱟ᱾ ᱜᱚᱡᱮᱫ ᱠᱚᱣᱟ᱾ ᱟᱨ ᱱᱚᱣᱟ ᱢᱟ ᱱᱟᱜ ᱨᱚᱦᱚᱲ ᱡᱟᱭᱜᱟ ᱨᱮᱜᱮ ᱛᱟᱦᱮᱱᱟ, ᱮᱱᱠᱷᱟᱱ ᱢᱚᱴᱟᱢᱩᱴᱤ ᱟᱹᱵᱤᱱ ᱱᱚᱣᱟ ᱨᱮᱭᱟᱜ 10-15 ᱥᱟᱞ ᱠᱷᱚᱱ ᱫᱚ ᱟᱹᱵᱤᱱ ᱫᱚ ᱦᱟᱱᱛᱮ ᱜᱮ ᱞᱟᱭᱤᱯᱷ ᱴᱟᱭᱤᱢ ᱛᱟᱦᱮᱱ ᱛᱟᱵᱤᱱᱟ᱾ ᱟᱪᱪᱷᱟ, ᱟᱪᱪᱷᱟ᱾ ᱴᱷᱤᱠ ᱜᱮᱭᱟ᱾ ᱥᱟᱯᱷᱟ ᱤᱫᱤ ᱵᱤᱱ, ᱵᱟᱥ ᱤᱱᱟᱹ ᱛᱮᱜᱮ ᱪᱮᱫ ᱦᱚᱸ ᱵᱟᱭ ᱪᱤᱠᱟᱹᱜᱼᱟ᱾ ᱴᱷᱤᱠ ᱜᱮᱭᱟ, ᱟᱭᱢᱟ ᱥᱟᱨᱦᱟᱣ᱾ ᱥᱟᱢᱟᱝ ᱨᱮᱵᱚᱱ ᱧᱮᱞ ᱧᱟᱢᱮᱫ ᱠᱤᱱᱟ ᱵᱟᱨᱭᱟ ᱧᱩᱢ ᱩᱨᱩᱢ ᱚᱱᱚᱞᱤᱭᱟᱹ, ᱢᱟᱱᱚᱛᱟᱱ ᱠᱚᱞᱮᱱᱫᱨᱚᱱᱟᱛᱷ ᱢᱟᱱᱰᱤ ᱟᱨ ᱥᱟᱶᱛᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱟᱨ ᱩᱱᱠᱤᱱᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱪᱚᱞᱚ᱾ ᱛᱚ, ᱡᱚᱦᱟᱨ ᱜᱮ ᱜᱚᱢᱠᱮ᱾ ᱡᱚᱦᱟᱨ, ᱡᱚᱦᱟᱨ᱾ ᱡᱚᱦᱟᱨ ᱜᱮ᱾ ᱟᱹᱵᱤᱱ ᱥᱟᱞᱟᱜ ᱧᱟᱯᱟᱢ ᱠᱟᱛᱮ ᱟᱹᱰᱤ ᱱᱟᱯᱟᱭ ᱵᱩᱡᱷᱟᱹᱜ ᱠᱟᱱᱟ᱾ ᱯᱚᱨᱮᱛᱮ ᱵᱚᱱ ᱧᱟᱯᱟᱢ ᱫᱚᱵᱚᱱ ᱧᱟᱯᱟᱢ ᱜᱮᱭᱟ᱾ ᱛᱚ, ᱟᱹᱵᱤᱱ ᱴᱷᱮᱱ ᱠᱷᱚᱱᱟᱜ ᱢᱤᱫ ᱵᱟᱨ ᱠᱟᱛᱷᱟ ᱵᱟᱲᱟᱭ ᱥᱟᱱᱟᱧ ᱠᱟᱱᱟ ᱡᱮ ᱦᱚᱸᱜᱼᱚᱭ ᱟᱵᱚ ᱱᱚᱰᱮ ᱵᱚᱱ ᱦᱮᱞᱢᱮᱞ ᱦᱩᱭᱩᱜ ᱠᱟᱱᱟ, ᱟᱵᱚ ᱱᱚᱣᱟ ᱵᱚᱱ ᱡᱟᱣᱨᱟᱜ ᱠᱟᱱᱟ ᱠᱷᱟᱱ ᱛᱮᱦᱮᱧ ᱟᱨ ᱜᱟᱯᱟ ᱢᱮᱱᱟᱜᱼᱟ᱾ ᱱᱚᱣᱟ ᱨᱮᱱᱟᱜ ᱞᱚᱠᱠᱷᱚ ᱫᱚ ᱪᱮᱫ ᱛᱟᱵᱚᱱ ᱱᱚᱰᱮ ᱠᱷᱚᱱᱟᱜ? ᱡᱩᱫᱤ ᱠᱟᱹᱴᱤᱡ ᱵᱟᱱᱟ ᱦᱚᱲ ᱛᱮᱵᱤᱱ ᱞᱟᱹᱭ ᱠᱮᱭᱟ, ᱟᱹᱰᱤ ᱱᱟᱯᱟᱭ ᱠᱚᱜᱼᱟ᱾ ᱱᱚᱣᱟ ᱫᱚ ᱱᱚᱰᱮ ᱫᱚ ᱵᱟᱝ, ᱟᱯᱮ ᱫᱚᱯᱮ ᱵᱟᱲᱟᱭ ᱜᱮ ᱛᱟᱵᱚᱱᱟ, ᱱᱚᱣᱟ ᱫᱚ 1988, ᱢᱟᱱᱮ 1988 ᱥᱟᱞ ᱨᱮ ᱵᱮᱨᱮᱫ ᱟᱠᱟᱱᱟ᱾ ᱟᱪᱪᱷᱟ᱾ ᱠᱷᱚᱲᱚᱜᱽᱯᱩᱨ ᱩᱛᱠᱚᱞ ᱵᱤᱫᱽᱫᱟᱯᱤᱴ ᱨᱮ᱾ ᱟᱪᱪᱷᱟ᱾ ᱟᱫᱚ ᱩᱱ ᱠᱷᱚᱱ ᱜᱮ ᱱᱚᱣᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱥᱟᱶ ᱫᱚ ᱟᱯᱮ ᱦᱚᱸ ᱡᱚᱯᱲᱟᱣ, ᱢᱟᱱᱮ ᱡᱟᱦᱟᱸᱭ ᱠᱚ ᱠᱚ ᱛᱟᱦᱮᱸ ᱠᱟᱱᱟ, ᱢᱟᱱᱮ ᱡᱷᱚᱛᱚ ᱜᱮᱵᱚᱱ ᱡᱚᱯᱲᱟᱣ ᱜᱮᱭᱟ᱾ ᱦᱳᱭ, ᱦᱳᱭ, ᱡᱷᱚᱛᱚ ᱜᱮ, ᱚᱱᱟ 88 ᱨᱮᱱᱟᱜ ᱠᱟᱛᱷᱟ ᱱᱤᱛ ᱦᱚᱸᱧ ᱫᱤᱥᱟᱹ ᱜᱚᱫ ᱜᱮᱭᱟ, ᱮᱛᱚᱦᱚᱵ ᱦᱤᱞᱳᱜ ᱨᱮᱱᱟᱜ ᱫᱤᱱ᱾ ᱟᱨ ᱥᱟᱱᱛᱟᱲᱤ ᱯᱟᱹᱨᱥᱤ, ᱥᱟᱶᱦᱮᱫ, ᱞᱟᱠᱪᱟᱨ ᱦᱟᱨᱟ ᱵᱩᱨᱩᱭ ᱜᱮ ᱱᱚᱣᱟ ᱜᱟᱶᱛᱟ ᱨᱮᱱᱟᱜ ᱡᱚᱥ᱾ ᱡᱚᱥ᱾ ᱟᱹᱰᱤ ᱯᱟᱹᱦᱤᱞ, 88 ᱯᱟᱹᱦᱤᱞ ᱦᱚᱸ ᱜᱟᱶᱛᱟ ᱫᱚ ᱛᱟᱦᱮᱸ ᱠᱟᱱ ᱜᱮᱭᱟ, ᱢᱮᱱᱠᱷᱟᱱ ᱵᱤᱦᱟᱨ, ᱵᱮᱝᱜᱚᱞ, ᱩᱲᱤᱥᱥᱟ, ᱟᱥᱟᱢ ᱨᱮᱱ ᱡᱚᱛᱚ ᱚᱱᱚᱞᱤᱭᱟᱹ ᱢᱤᱫᱴᱮᱱ ᱯᱞᱟᱴᱯᱷᱚᱨᱢ ᱨᱮ ᱟᱹᱜᱩ ᱠᱚ, ᱟᱹᱜᱩ ᱠᱚ᱾ ᱢᱤᱫᱴᱮᱱ ᱪᱷᱟᱛᱟ ᱩᱢᱩᱞ ᱨᱮᱵᱚᱱ ᱫᱩᱲᱩᱵ ᱫᱩᱲᱩᱵ ᱠᱚᱣᱟ᱾ ᱦᱳᱭ᱾ ᱦᱮᱸ, ᱟᱨ ᱟᱵᱚᱣᱟᱜ ᱡᱟᱦᱟᱸ ᱠᱚ ᱟᱱᱟᱴ ᱠᱚ ᱢᱮᱱᱟᱜᱼᱟ, ᱮᱴᱠᱮᱴᱚᱬᱮ ᱠᱚ ᱢᱮᱱᱟᱜᱼᱟ, ᱚᱱᱟ ᱠᱚᱵᱚᱱ ᱥᱚᱞᱦᱮᱭᱟ᱾ ᱚᱱᱟ ᱡᱚᱥ ᱥᱟᱢᱟᱝ ᱠᱟᱛᱮ ᱜᱮ ᱱᱚᱣᱟ ᱜᱟᱶᱛᱟ ᱨᱮᱱᱟᱜ ᱢᱟᱱᱮ ᱩᱫᱽᱫᱮᱥᱥᱚ ᱫᱚ᱾ ᱦᱳᱭ, ᱠᱩᱨᱩᱢᱩᱴᱩ ᱟᱨᱠᱤ᱾ ᱠᱩᱨᱩᱢᱩᱴᱩ ᱫᱚ᱾ ᱦᱳᱭ᱾ ᱛᱮᱦᱮᱧ ᱦᱚᱸ ᱚᱱᱠᱟ ᱜᱮ ᱱᱚᱰᱮ ᱵᱚᱱ ᱦᱮᱡ ᱟᱠᱟᱱᱟ ᱜᱤᱫᱽᱱᱤ ᱨᱮ᱾ ᱱᱚᱣᱟ ᱫᱚ ᱨᱳᱴᱮᱥᱚᱱ ᱣᱟᱭᱤᱡ ᱦᱩᱭᱩᱜᱼᱟ, ᱵᱤᱦᱟᱨ, ᱵᱮᱝᱜᱚᱞ, ᱩᱲᱤᱥᱥᱟ, ᱱᱚᱣᱟ ᱫᱚ ᱟᱥᱟᱢ, ᱟᱥᱟᱢ ᱦᱚᱸ ᱢᱤᱫ ᱫᱷᱟᱣ ᱞᱮ ᱥᱮᱱ ᱞᱮᱱᱟ᱾ ᱟᱪᱪᱷᱟ᱾ ᱩᱱ ᱫᱚ ᱤᱧ ᱦᱚᱸ ᱱᱚᱣᱟ ᱥᱚᱝᱥᱛᱷᱟ ᱥᱚᱸᱜᱮ ᱰᱷᱮᱨ ᱡᱚᱯᱲᱟᱣ ᱤᱧ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱜᱚᱴᱟ ᱜᱮ ᱦᱩᱭᱩᱜ ᱠᱟᱱᱟ ᱱᱚᱣᱟ᱾ ᱦᱳᱭ᱾ ᱴᱷᱤᱠ ᱜᱮᱭᱟ, ᱟᱨᱚ ᱛᱮᱦᱮᱧ ᱠᱷᱚᱱᱟᱜ ᱛᱚ ᱯᱮᱲᱟ ᱠᱚ ᱡᱷᱚᱛᱚ ᱯᱮ ᱥᱮᱴᱮᱨ ᱠᱟᱱ ᱛᱟᱵᱚᱱᱟ, ᱟᱨᱚ ᱠᱚ ᱥᱮᱴᱮᱨᱚᱜᱼᱟ, ᱟᱨᱚ ᱜᱟᱯᱟ ᱦᱚᱸᱠᱚ ᱥᱮᱴᱮᱨᱚᱜᱼᱟ ᱠᱷᱟᱱ᱾ ᱴᱷᱤᱠ ᱜᱮᱭᱟ, ᱟᱹᱵᱤᱱ ᱥᱟᱞᱟᱜ ᱩᱯᱨᱩᱢ ᱠᱟᱛᱮ ᱟᱹᱰᱤ ᱢᱚᱡᱽ ᱤᱧ ᱵᱩᱡᱷᱟᱹᱣ ᱠᱮᱫᱟ, ᱟᱨ ᱤᱧ ᱯᱟᱦᱴᱟ ᱠᱷᱚᱱᱟᱜ ᱟᱹᱰᱤ ᱵᱟᱱᱟ ᱦᱚᱲ ᱜᱮ ᱟᱭᱢᱟ ᱥᱟᱨᱦᱟᱣ᱾ ᱟᱹᱵᱤᱱ ᱦᱚᱸ ᱡᱩᱫᱤ ᱢᱤᱫ ᱵᱟᱨ ᱠᱟᱛᱷᱟ ᱵᱤᱱ ᱞᱟᱹᱭ ᱠᱮᱭᱟ ᱟᱨᱚ᱾ ᱟᱫᱚ ᱱᱚᱣᱟ ᱫᱚ ᱛᱚ ᱟᱵᱚᱱᱟᱜ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱠᱟᱱᱟ᱾ ᱱᱚᱣᱟ ᱫᱚ ᱛᱤᱱᱟᱹᱜ ᱟᱱᱟᱜ? ᱦᱮᱸ, ᱱᱚᱣᱟ ᱛᱤᱱᱟᱹᱜ ᱟᱱᱟᱜ? ᱛᱤᱱᱟᱹᱜ ᱞᱟᱹᱭ ᱢᱮᱥᱮ? 35th᱾ 35 ᱟᱱᱟᱜ᱾ 35, 35᱾ 35 ᱟᱱᱟᱜ, 35 ᱟᱱᱟᱜ᱾ ᱟᱪᱪᱷᱟ᱾ ᱛᱚ ᱱᱚᱣᱟ ᱫᱚ ᱛᱮᱦᱮᱧ ᱟᱵᱚᱱᱟᱜ ᱡᱟᱦᱟᱸ ᱚᱞ ᱵᱤᱞ ᱠᱚ ᱱᱤᱛᱚᱜ ᱫᱷᱟᱹᱨᱤᱡ ᱛᱮ ᱞᱟᱦᱟ ᱦᱚᱪᱚ ᱨᱮᱱᱟᱜ ᱢᱤᱫᱴᱟᱝ ᱱᱚᱣᱟ ᱛᱟᱲᱟᱢ ᱰᱟᱦᱟᱨ ᱛᱟᱵᱚᱱ᱾ ᱛᱟᱲᱟᱢ ᱰᱟᱦᱟᱨ᱾ ᱦᱳᱭ᱾ ᱛᱚ ᱛᱮᱦᱮᱧ ᱟᱵᱚᱱ ᱵᱚᱱ ᱧᱮᱞᱟ ᱱᱟᱝ, ᱱᱤᱛᱚᱜ ᱫᱚ ᱟᱹᱰᱤ ᱟᱭᱢᱟ ᱜᱮ ᱟᱵᱚᱱ ᱫᱚᱵᱚᱱ ᱞᱟᱦᱟ ᱤᱫᱤ ᱠᱟᱱᱟ᱾ ᱦᱮᱸ᱾ ᱚᱞ ᱵᱤᱞ ᱠᱚᱛᱮ ᱦᱚᱸᱵᱚᱱ ᱞᱟᱦᱟ ᱤᱫᱤᱜ ᱠᱟᱱᱟ᱾ ᱡᱷᱚᱛᱚ ᱛᱮᱜᱮ ᱡᱷᱚᱛᱚ ᱥᱮᱫ ᱞᱮᱠᱟᱛᱮ ᱢᱤᱫᱴᱟᱝ ᱫᱷᱟᱯ ᱪᱟᱞᱟᱜ ᱠᱟᱱᱟ, ᱯᱟᱹᱣᱲᱤ ᱪᱟᱞᱟᱜ ᱤᱭᱩᱱᱤᱵᱷᱟᱨᱥᱤᱴᱤ ᱠᱚᱨᱮ ᱱᱚᱣᱟ ᱦᱮᱡ ᱥᱮᱴᱮᱨ ᱟᱠᱟᱱᱟ᱾ ᱦᱮᱸ᱾ ᱟᱵᱚᱱᱟᱜ ᱟᱸᱫᱳᱲ᱾ ᱛᱚ ᱟᱥᱟᱜᱼᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱵᱚᱱ ᱡᱩᱫᱤ ᱛᱮᱦᱮᱧ ᱵᱚᱱ ᱱᱚᱰᱮ ᱵᱚᱱ ᱩᱫᱩᱜ ᱦᱚᱴᱚ ᱠᱟᱜᱼᱟ ᱱᱚᱣᱟ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱢᱟᱫᱽᱫᱷᱚᱢ ᱛᱮ, ᱛᱟᱦᱚᱞᱮ ᱦᱟᱯᱮᱱ ᱫᱤᱱ ᱨᱮ ᱟᱨᱦᱚᱸ ᱟᱵᱚᱨᱮᱱ ᱯᱚᱯᱚᱝᱲᱟ ᱠᱚᱠᱚ ᱧᱟᱢᱟ, ᱧᱟᱢᱟᱠᱚ᱾ ᱦᱚᱨ ᱰᱟᱦᱟᱨ ᱠᱚ ᱧᱟᱢᱟ ᱢᱮᱱᱛᱮ ᱯᱟᱹᱛᱭᱟᱹᱣ ᱢᱮᱱᱟᱜᱼᱟ᱾ ᱟᱪᱪᱷᱟ᱾ ᱤᱱᱟᱹ ᱱᱚᱣᱟ ᱨᱮᱱᱟᱜ, ᱱᱚᱜᱼᱚᱭ ᱡᱮ ᱟᱞᱮ ᱱᱤᱛᱚᱜ ᱫᱷᱟᱹᱨᱤᱡ ᱛᱮ ᱵᱚᱭᱚᱥᱠᱚ ᱦᱚᱲ ᱨᱮᱦᱚᱸ ᱱᱚᱣᱟ ᱠᱚᱨᱮ ᱞᱮ ᱦᱮᱡ ᱥᱮᱴᱮᱨᱚᱜ ᱠᱟᱱᱟ, ᱠᱟᱨᱚᱱ ᱱᱚᱣᱟ ᱞᱟᱹᱜᱤᱫ ᱞᱮ ᱞᱟᱹᱭᱫᱟ, ᱦᱟᱯᱮᱱ ᱛᱟᱭᱚᱢ ᱫᱟᱨᱟᱢ ᱫᱤᱱ ᱨᱮᱱ ᱜᱤᱫᱽᱨᱟᱹ ᱠᱚ ᱱᱩᱠᱩ ᱩᱫᱽᱜᱟᱹᱣ ᱮᱢᱟ ᱠᱚ᱾ ᱩᱫᱽᱜᱟᱹᱣ ᱮᱢᱟ ᱠᱚ, ᱥᱮ ᱩᱱᱠᱩ ᱦᱚᱸᱠᱚ ᱵᱩᱡᱟ ᱡᱮ ᱟᱞᱮᱭᱟᱜ ᱪᱮᱫ ᱢᱮᱱᱟᱜ ᱛᱟᱞᱮᱭᱟ ᱥᱮ ᱪᱮᱫ ᱵᱟᱹᱱᱩᱜ ᱛᱟᱞᱮᱭᱟ᱾ ᱦᱮᱸ, ᱦᱮᱸ᱾ ᱦᱮᱸ᱾ ᱛᱮᱦᱮᱧ ᱱᱚᱰᱮ ᱵᱤᱥᱥᱚᱵᱤᱫᱽᱫᱟᱞᱚᱭ, 12ᱴᱤ ᱵᱤᱥᱥᱚᱵᱤᱫᱽᱫᱟᱞᱚᱭ ᱨᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱹᱞᱩ ᱟᱠᱟᱱᱟ᱾ ᱟᱵᱚ ᱱᱚᱣᱟ ᱯᱚᱪᱷᱤᱢ ᱵᱟᱝᱞᱟ ᱨᱮ 44ᱴᱤ ᱠᱚᱞᱮᱡᱽ ᱨᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱹᱞᱩ ᱟᱠᱟᱱᱟ᱾ ᱟᱫᱚ ᱱᱚᱣᱟ ᱫᱚ ᱠᱚᱢ ᱨᱟᱹᱥᱠᱟᱹ ᱨᱮᱱᱟᱜ ᱠᱟᱛᱷᱟ ᱫᱚ ᱵᱟᱝ ᱠᱟᱱᱟ, ᱟᱹᱰᱤ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨᱦᱚᱸ ᱢᱟᱱᱮ ᱟᱵᱚ ᱫᱚ ᱱᱤᱛᱚᱜ ᱫᱚ ᱢᱟᱱᱮ ᱵᱟᱹᱭ ᱵᱟᱹᱭᱛᱮ ᱪᱮᱛᱟᱱ ᱥᱮᱫ ᱜᱮᱵᱚᱱ ᱨᱟᱠᱟᱵ ᱠᱟᱱᱟ᱾ ᱦᱳᱭ᱾ ᱛᱚ ᱟᱨᱦᱚᱸ ᱡᱟᱛᱮ ᱱᱚᱣᱟ ᱵᱚᱱ ᱯᱟᱥᱱᱟᱣ ᱢᱟ ᱡᱚᱛᱚ ᱵᱤᱥᱥᱚᱵᱤᱫᱽᱫᱟᱞᱚᱭ ᱨᱮ, ᱡᱟᱦᱟᱸ ᱠᱚᱨᱮ ᱵᱟᱹᱠᱤ ᱢᱮᱱᱟᱜ ᱠᱟᱱ ᱥᱠᱩᱞ ᱠᱚᱨᱮ, ᱢᱟᱱᱮ ᱱᱤᱛᱚᱜ ᱫᱚ ᱢᱤᱰᱤᱭᱟᱢ ᱥᱮᱫ ᱛᱮ ᱞᱟᱦᱟᱜ ᱦᱩᱭᱩᱜ ᱛᱟᱵᱚᱱᱟ᱾ ᱦᱳᱭ, ᱦᱳᱭ, ᱦᱳᱭ᱾ ᱚᱱᱟ ᱢᱤᱰᱤᱭᱟᱢ ᱫᱚ ᱡᱚᱛᱚ ᱴᱷᱮᱱ ᱟᱹᱣᱨᱤᱭᱟᱜᱼᱟ᱾ ᱦᱳᱭ᱾ ᱴᱷᱤᱠ ᱜᱮᱭᱟ, ᱟᱹᱵᱤᱱ ᱵᱟᱱᱟ ᱦᱚᱲ ᱥᱟᱞᱟᱜ ᱩᱯᱨᱩᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱢᱟ ᱤᱧ ᱯᱟᱦᱴᱟ ᱠᱷᱚᱱᱟᱜ ᱟᱹᱵᱤᱱ ᱵᱟᱱᱟ ᱦᱚᱲ ᱜᱮ ᱟᱭᱢᱟ ᱟᱭᱢᱟ ᱥᱟᱨᱦᱟᱣ, ᱜᱚᱰ ᱡᱚᱦᱟᱨ ᱛᱟᱦᱮᱸᱭᱮᱱᱟ᱾ ᱟᱪᱪᱷᱟ, ᱟᱪᱪᱷᱟ, ᱟᱢ ᱞᱟᱹᱜᱤᱫ ᱦᱚᱸ ᱜᱚᱪᱷᱟ ᱯᱮᱨᱮᱡ ᱡᱚᱦᱟᱨ᱾ ᱴᱷᱤᱠ ᱜᱮᱭᱟ, ᱴᱷᱤᱠ ᱜᱮᱭᱟ, ᱟᱛᱟᱝ ᱠᱮᱜ ᱟᱹᱧ᱾